ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱟᱹᱫᱤᱵᱟᱹᱥᱤ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱠᱷᱟᱹᱛᱤᱨ ᱛᱮ ᱜᱟᱯᱟ ᱵᱚᱱᱫ ᱰᱟᱠᱨᱟ ᱟᱠᱟᱱᱟ᱾ ᱚᱱᱟ ᱠᱷᱟᱹᱛᱤᱨ ᱛᱮ ᱟᱵᱚ ᱵᱚᱱ ᱵᱚᱱᱫᱮᱫ ᱛᱟᱦᱮᱸᱫ, ᱟᱵᱚ ᱪᱮᱛᱟᱱ ᱨᱮ ᱞᱟᱴᱷᱤᱪᱟᱨᱡᱽ ᱪᱟᱹᱞᱩᱭᱮᱱᱟ, ᱯᱟᱞᱴᱟ ᱟᱠᱨᱚᱢᱚᱬ ᱠᱮᱫ ᱠᱚᱣᱟ ᱵᱚᱱ᱾ ᱥᱟᱦᱟᱣ ᱨᱮᱭᱟᱜ ᱥᱤᱢᱟᱹ ᱦᱚᱸ ᱢᱮᱱᱟᱜᱼᱟ᱾ ᱡᱟᱦᱟᱸ ᱡᱚᱦᱚᱜ ᱯᱩᱞᱤᱥ ᱯᱨᱚᱥᱟᱥᱚᱱ ᱟᱡᱟᱜ ᱚᱠᱟᱛᱮ ᱦᱤᱲᱤᱧᱮᱜᱼᱟ, ᱩᱱ ᱡᱚᱦᱚᱜ ᱫᱚ ᱜᱚᱴᱟ ᱯᱟᱲᱟ ᱪᱷᱤᱛᱤ ᱵᱤᱛᱤᱜ ᱠᱟᱱᱟ, ᱪᱷᱤᱢ ᱪᱷᱤᱛᱤᱨᱚᱜ ᱠᱟᱱᱟ᱾ ᱢᱮᱱᱠᱷᱟᱱ ᱴᱷᱤᱠ ᱜᱮᱭᱟ, ᱟᱵᱚᱣᱟᱜ ᱫᱟᱹᱵᱤ ᱡᱟᱦᱟᱸ ᱵᱚᱱ ᱮᱢ ᱟᱠᱟᱫ ᱠᱚᱣᱟ, ᱚᱱᱟ ᱵᱟᱠᱚ ᱢᱟᱱᱟᱣᱮᱫ ᱜᱮᱭᱟ᱾ ᱜᱟᱯᱟ ᱵᱚᱱᱫ ᱠᱟᱛᱮ ᱵᱚᱱ ᱥᱚᱫᱚᱨ ᱟᱠᱚᱣᱟ ᱡᱮ ᱟᱞᱮ ᱫᱚ ᱞᱮ ᱟᱹᱫᱤᱵᱟᱹᱥᱤ ᱠᱟᱱᱟ, ᱟᱞᱮᱭᱟᱜ ᱮᱨᱤᱭᱟ ᱨᱮ ᱟᱞᱮ ᱱᱟᱯᱟᱭ ᱛᱮ ᱥᱩᱞᱩᱠ ᱨᱮ ᱛᱟᱦᱮᱸ ᱦᱚᱪᱚ ᱟᱞᱮ ᱢᱮ᱾ ᱟᱞᱮ ᱫᱚ ᱟᱹᱰᱤ ᱥᱟᱱᱛᱤ ᱥᱨᱩᱝᱠᱷᱚᱞᱟ ᱠᱟᱱᱟ, ᱟᱹᱰᱤ ᱥᱚᱨᱚᱞ ᱡᱤᱵᱚᱱ ᱡᱟᱯᱚᱱ ᱦᱚᱲ ᱠᱟᱱᱟᱞᱮ᱾ ᱟᱞᱮ ᱫᱚ ᱟᱹᱫᱤᱵᱟᱹᱥᱤ, ᱟᱞᱮ ᱪᱮᱛᱟᱱ ᱨᱮ ᱱᱚᱝᱠᱟ ᱚᱛᱛᱟᱪᱟᱨ ᱟᱞᱚ ᱦᱩᱭᱩᱜ ᱢᱟ᱾ ᱚᱱᱟ ᱠᱷᱟᱹᱛᱤᱨ ᱛᱮᱜᱮ ᱛᱚ ᱟᱵᱚ ᱥᱟᱱᱛᱤᱯᱩᱨᱱᱚ ᱵᱷᱟᱵᱽ ᱨᱮ ᱟᱵᱚ ᱟᱱᱫᱳᱞᱚᱱ ᱵᱚᱱ ᱥᱚᱫᱚᱨᱮᱫ ᱛᱟᱦᱮᱸᱫ, ᱢᱮᱱᱠᱷᱟᱱ ᱟᱵᱚ ᱪᱮᱛᱟᱱ ᱨᱮ ᱱᱟᱦᱟᱪᱟᱨ ᱪᱟᱹᱞᱩᱭᱮᱱᱟ᱾ ᱮᱱᱛᱮ ᱨᱮᱦᱚᱸ ᱜᱮ ᱟᱵᱚ ᱟᱞᱚᱵᱚᱱ ᱛᱷᱤᱨᱚᱜ ᱢᱟ, ᱟᱞᱚᱵᱚᱱ ᱯᱟᱹᱪᱷᱞᱟᱹᱜ ᱢᱟ, ᱟᱞᱚᱵᱚᱱ ᱵᱚᱛᱚᱨᱚᱜ ᱢᱟ᱾ ᱜᱟᱯᱟ 20 ᱛᱟᱹᱨᱤᱠᱷ ᱫᱮᱞᱟ ᱵᱚᱱ ᱵᱚᱱᱫ ᱠᱟᱛᱮ ᱵᱚᱱ ᱥᱚᱫᱚᱨᱟ ᱠᱤ ᱟᱵᱚᱣᱟᱜ ᱦᱚᱠ ᱟᱹᱭᱫᱟᱹᱨᱤ ᱟᱨ ᱵᱟᱝ ᱟᱵᱚ ᱪᱮᱛᱟᱱ ᱨᱮ, ᱟᱵᱚᱨᱮᱱ ᱠᱩᱲᱤ ᱜᱤᱫᱽᱨᱟᱹ ᱠᱚ ᱪᱮᱛᱟᱱ ᱨᱮ, ᱛᱤᱨᱞᱟᱹ ᱠᱚ ᱪᱮᱛᱟᱱ ᱨᱮ ᱱᱟᱦᱟᱪᱟᱨ ᱡᱮᱢᱚᱱ ᱟᱞᱚ ᱦᱩᱭᱩᱜ ᱢᱟ, ᱱᱚᱣᱟ ᱵᱚᱱ ᱥᱚᱫᱚᱨᱟ ᱥᱚᱨᱠᱟᱨ ᱪᱮᱛᱟᱱ ᱨᱮ ᱥᱟᱱᱛᱤᱯᱩᱨᱱᱚ ᱵᱷᱟᱵᱽ ᱨᱮ᱾ ᱡᱟᱦᱟᱱᱟᱜ ᱫᱩᱠ ᱵᱚᱱ ᱥᱚᱫᱚᱨᱟ, ᱚᱱᱟ ᱠᱷᱟᱹᱛᱤᱨ ᱦᱚᱸ ᱟᱵᱚ ᱠᱚ ᱚᱛᱛᱟᱪᱟᱨ ᱵᱚᱱᱟ᱾ ᱟᱵᱚᱣᱟᱜ ᱮᱨᱤᱭᱟ ᱨᱮᱜᱮ, ᱟᱵᱚᱣᱟᱜ ᱵᱟᱲᱜᱮ ᱨᱮᱜᱮ ᱠᱟᱹᱨᱠᱷᱟᱱᱟᱭ ᱵᱮᱱᱟᱣ ᱟᱢᱟ, ᱰᱮᱢ ᱮ ᱛᱚᱞᱟᱢᱟ, ᱨᱳᱰ ᱮ ᱵᱮᱱᱟᱣᱟ, ᱦᱟᱱᱟ ᱱᱚᱣᱟᱭ ᱵᱮᱱᱟᱣᱟ, ᱚᱲᱟᱜ ᱫᱩᱣᱟᱹᱨᱮᱢ ᱵᱮᱱᱟᱣ ᱠᱟᱜ, ᱚᱱᱟᱭ ᱨᱟᱹᱯᱩᱫᱟ᱾ ᱮᱱᱠᱷᱟᱱ ᱟᱵᱚ ᱟᱹᱫᱤᱵᱟᱹᱥᱤ ᱫᱚᱵᱚᱱ ᱪᱮᱫ ᱞᱮᱠᱟᱭ ᱦᱩᱭ ᱠᱮᱫ ᱵᱚᱱᱟ? 1950 ᱢᱚᱥᱤᱦᱟ ᱢᱟᱲᱟᱝ ᱨᱮᱫᱚ ᱪᱮᱫ ᱥᱚᱝᱵᱤᱫᱷᱟᱱ ᱛᱟᱦᱮᱸ ᱠᱟᱱᱟ? ᱪᱮᱫ ᱱᱮ ᱱᱮᱢᱟᱪᱟᱨ ᱛᱟᱦᱮᱸ ᱠᱟᱱᱟ? ᱩᱱ ᱡᱚᱦᱚᱜ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱛᱟᱦᱮᱸ ᱠᱟᱱᱟ᱾ ᱩᱱ ᱡᱚᱦᱚᱜ ᱠᱷᱚᱱ ᱜᱮ ᱢᱟᱹᱡᱷᱤ ᱯᱟᱨᱜᱟᱱᱟ ᱢᱟᱦᱟᱞ ᱠᱚ ᱛᱟᱦᱮᱸ ᱠᱟᱱᱟ, ᱥᱟᱱᱟᱢ ᱯᱨᱚᱡᱟ ᱠᱚ ᱛᱟᱦᱮᱸ ᱠᱟᱱᱟ, ᱢᱟᱹᱡᱷᱤᱭᱟᱜ ᱯᱟᱣᱟᱨ ᱛᱟᱦᱮᱸ ᱠᱟᱱᱟ, ᱫᱟᱲᱮ ᱛᱟᱦᱮᱸ ᱠᱟᱱᱟ᱾ ᱩᱱ ᱡᱚᱦᱚᱜ ᱠᱷᱚᱱ ᱢᱮᱱᱟᱜ ᱟᱹᱜᱩᱣᱟ᱾ ᱩᱱ ᱡᱚᱦᱚᱜ ᱱᱟᱯᱟᱭ ᱨᱮᱵᱚᱱ ᱛᱟᱦᱮᱸ ᱠᱟᱱᱟ᱾ ᱱᱤᱛᱚᱜ ᱥᱣᱟᱫᱷᱤᱱ ᱠᱟᱛᱮ, ᱟᱡᱟᱜ ᱢᱮᱱ ᱞᱮᱠᱟᱛᱮ ᱥᱣᱟᱫᱷᱤᱱ ᱠᱟᱛᱮ, ᱢᱮᱱᱢᱮ ᱟᱹᱯᱱᱟᱹᱛ ᱠᱟᱛᱮ ᱱᱩᱱᱟᱹᱜ ᱱᱟᱦᱟᱪᱟᱨ ᱪᱮᱫᱟᱜ? ᱱᱚᱣᱟ ᱠᱟᱛᱷᱟ ᱜᱮ ᱟᱵᱚᱱ ᱵᱚᱱ ᱥᱚᱫᱚᱨᱟᱭᱟ ᱥᱚᱨᱠᱟᱨ, ᱫᱮᱞᱟ ᱜᱟᱯᱟ ᱵᱚᱱᱫ ᱟᱵᱚᱱ, ᱥᱟᱱᱟᱢ ᱠᱚ ᱥᱮᱴᱮᱨᱚᱜ ᱛᱟᱵᱚᱱ ᱯᱮ᱾ ᱢᱚᱱᱮ ᱡᱤᱣᱤ ᱨᱮ ᱩᱫᱽᱜᱟᱹᱜ ᱠᱟᱱᱟ, ᱥᱟᱱᱟᱢ ᱠᱚᱣᱟᱜ ᱜᱮ ᱯᱟᱞᱮᱱ ᱥᱩᱱᱫᱚᱨ ᱢᱳᱦᱚᱱ ᱜᱚᱢᱠᱮ ᱛᱟᱹᱠᱤᱱ ᱢᱟᱲᱟᱝ ᱵᱟᱹᱠᱤᱱ ᱨᱚᱲ ᱞᱮᱜᱼᱟ ᱟᱨ ᱫᱷᱟᱨᱚᱱᱟ ᱨᱮᱦᱚᱸ ᱵᱟᱹᱠᱤᱱ ᱛᱟᱦᱮᱸ ᱠᱟᱱᱟ᱾ ᱦᱳᱭ, ᱵᱟᱹᱧ ᱛᱟᱦᱮᱸ ᱠᱟᱱᱟ, ᱤᱧᱟᱹᱜ ᱠᱮᱢᱯ ᱛᱟᱦᱮᱸ ᱠᱟᱱᱟ ᱵᱟᱨᱤᱯᱟᱫᱟ ᱨᱮ, ᱚᱸᱰᱮᱧ ᱪᱟᱞᱟᱣ ᱞᱮᱱᱟ᱾ ᱟᱨ ᱵᱟᱨᱤᱯᱟᱫᱟ ᱠᱳᱨᱴ ᱨᱮ ᱟᱹᱰᱤ ᱢᱟᱨᱟᱝ ᱠᱟᱹᱢᱤ ᱛᱤᱧ ᱛᱟᱦᱮᱸ ᱠᱟᱱᱟ, ᱵᱟᱨᱤᱯᱟᱫᱟ ᱠᱳᱨᱴ ᱨᱮᱜᱮᱧ ᱛᱟᱦᱮᱸ ᱠᱟᱱᱟ᱾ ᱚᱱᱟ ᱪᱤᱠᱟᱹ ᱤᱧ ᱵᱟᱹᱧ ᱥᱟᱹᱢᱤᱞ ᱫᱟᱲᱮᱭᱟᱜ ᱛᱟᱦᱮᱸᱫ᱾ ᱤᱠᱷᱟᱹᱱ ᱜᱟᱹᱰᱤ ᱜᱟᱹᱰᱤ ᱦᱚᱲ ᱤᱧ ᱫᱚᱧ ᱥᱮᱴᱮᱨ ᱞᱮᱫ ᱠᱚᱣᱟ ᱤᱧᱟᱹᱜ ᱠᱷᱚᱨᱪᱚ ᱠᱟᱛᱮ ᱥᱟᱹᱢᱤᱞᱚᱜ ᱞᱟᱹᱜᱤᱫ ᱛᱮ᱾ ᱤᱧ ᱫᱚ ᱢᱤᱱᱟᱹᱧ ᱜᱮᱭᱟ, ᱵᱟᱹᱧ ᱥᱚᱫᱚᱨᱚᱜ ᱨᱮᱦᱚᱸ ᱢᱤᱱᱟᱹᱧ ᱜᱮᱭᱟ᱾ ᱤᱧᱟᱹᱜ ᱟᱛᱢᱟᱭ ᱞᱟᱹᱭᱟ, ᱤᱧᱟᱹᱜ ᱡᱤᱣᱤᱭ ᱞᱟᱹᱭᱟᱭ, ᱤᱧᱟᱹᱜ ᱵᱤᱥᱣᱟᱥᱮ ᱞᱟᱹᱭᱟ᱾ ᱤᱧ ᱫᱚ ᱢᱤᱱᱟᱹᱧ ᱜᱮᱭᱟ ᱥᱟᱶ ᱨᱮᱜᱮ᱾ ᱫᱮᱞᱟ ᱵᱚᱱ ᱜᱟᱯᱟ ᱵᱚᱱ ᱵᱚᱸᱫᱟ, ᱡᱚᱛᱚ ᱦᱚᱲ ᱪᱷᱩᱴᱟᱹᱣ ᱨᱮᱵᱚᱱ ᱛᱟᱦᱮᱱᱟ᱾ ᱥᱮᱴᱮᱨᱚᱜ ᱢᱟ ᱮᱱᱮᱡ ᱪᱮᱛᱟᱱ ᱛᱮ, ᱟᱨ ᱟᱹᱰᱤ ᱴᱟᱭᱤᱴ ᱵᱚᱱ ᱵᱚᱸᱫᱟ, ᱢᱮᱱᱠᱷᱟᱱ ᱥᱟᱱᱛᱤᱯᱩᱨᱱᱚ ᱵᱷᱟᱵᱮ᱾ ᱨᱮᱯᱮᱡ ᱨᱟᱯᱟᱪᱟᱜ, ᱱᱮᱭᱟᱣ ᱛᱟᱯᱟᱢ ᱵᱟᱝᱜᱮ᱾ ᱡᱚᱦᱟᱨ᱾